ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱛᱮ ᱤᱧ ᱥᱮ ᱩᱛᱩ ᱪᱚᱸᱫᱟ ᱟᱠᱟᱫ᱾ ᱱᱚᱜᱼᱚᱭ ᱛᱟᱹᱨᱤᱡ ᱧᱮᱞ ᱫᱟᱲᱮᱭᱟᱜ ᱠᱟᱱᱟ ᱯᱮ ᱥᱮᱛᱟᱜ ᱥᱮᱛᱟᱜ᱾ ᱟᱨ ᱦᱩᱭᱱᱟ ᱟᱲᱟᱜ ᱩᱛᱩ ᱱᱚᱛᱮ ᱨᱮᱫᱚ᱾ ᱟᱨ ᱱᱚᱛᱮ ᱨᱮ ᱱᱚᱣᱟ ᱠᱚᱲᱟᱭ ᱨᱮ ᱪᱚᱸᱫᱟᱭᱟᱹᱧ ᱱᱟᱦᱟᱜ᱾ ᱟᱹᱰᱤ ᱥᱤᱵᱤᱞ ᱥᱩᱱᱟ ᱟᱢᱲᱟ, ᱟᱹᱰᱤ ᱥᱤᱵᱤᱞᱟ ᱟᱢᱲᱟ ᱩᱛᱩ᱾ ᱛᱚ ᱡᱷᱤ ᱜᱮ ᱢᱮᱛᱟᱜ ᱫᱤᱧ ᱛᱟᱦᱮᱸᱫ, ᱟᱢᱲᱟ ᱡᱚᱢ ᱥᱟᱱᱟ ᱠᱟᱱᱟ ᱱᱚᱛᱮ ᱨᱮ ᱛᱟᱦᱮᱸ ᱠᱟᱛᱮ᱾ ᱟᱞᱮ ᱥᱮᱫ ᱫᱚ ᱟᱢᱲᱟ ᱠᱚ ᱵᱟᱝ ᱧᱟᱢᱚᱜᱼᱟ, ᱚᱱᱟ ᱞᱟᱹᱜᱤᱫ ᱡᱷᱤ ᱢᱮᱛᱟᱜ ᱫᱤᱧ ᱟᱢᱲᱟ ᱟᱹᱜᱩᱭ ᱢᱮ ᱟᱨ ᱩᱛᱩ ᱦᱩᱭᱩᱜᱼᱟ᱾ ᱟᱨ ᱤᱱᱟᱹ ᱰᱷᱮᱨ ᱪᱚ ᱥᱮ ᱥᱮᱛᱟᱜ ᱨᱮᱜᱮ ᱟᱭᱳ ᱫᱟᱠᱟ ᱪᱚᱸᱫᱟ ᱪᱚᱸᱫᱟ ᱚᱱᱟ ᱫᱚ ᱪᱮᱫ ᱞᱟᱹᱭ ᱠᱚ ᱪᱟᱹᱠᱛᱤ ᱠᱟᱱᱟ, ᱱᱚᱛᱮ ᱨᱮ ᱜᱮᱫ ᱟᱠᱟᱭ ᱥᱮ᱾ ᱛᱚ ᱩᱛᱩ ᱦᱩᱭᱱᱟ ᱛᱤᱧ ᱱᱚᱛᱮ ᱨᱮ ᱟᱲᱟᱜ ᱩᱛᱩ ᱞᱟᱞ ᱵᱷᱟᱹᱡᱤ᱾ ᱟᱨ ᱱᱚᱛᱮ ᱨᱮᱱᱟᱜ ᱟᱲᱟᱜ ᱞᱟᱞ ᱵᱷᱟᱹᱡᱤ ᱥᱮ ᱫᱚᱢᱮ ᱥᱤᱵᱤᱞᱟ᱾ ᱟᱨ ᱟᱭᱳ ᱛᱟᱹᱠᱤᱱ ᱫᱚ ᱮᱱᱟᱝ 5:30 ᱠᱚᱨᱮ ᱪᱮᱫ ᱞᱟᱹᱭᱟᱠᱚ, ᱚᱱᱟ ᱢᱟᱰᱟᱭᱮᱫᱼᱟ ᱠᱤᱱ ᱥᱮ ᱧᱮᱞᱮᱫ ᱠᱤᱱᱟ ᱵᱚᱱ᱾ ᱪᱚᱞᱚ, ᱟᱬᱜᱚ ᱠᱟᱜ ᱞᱟᱹᱜᱤᱫ ᱤᱥᱤᱱ ᱱᱚᱣᱟᱧ ᱪᱚᱸᱫᱟᱭ ᱞᱟᱹᱜᱤᱫ, ᱢᱤᱫ ᱰᱚᱸᱰᱮᱠ ᱤᱥᱤᱱᱚᱜᱼᱟ᱾ ᱱᱚᱣᱟ ᱦᱩᱭᱱᱟ ᱠᱚᱢᱯᱞᱤᱴ᱾ ᱛᱚ ᱟᱢᱲᱟ ᱫᱮᱠᱷᱟᱣ ᱯᱮ, ᱟᱢᱲᱟ ᱪᱮᱫ ᱞᱮᱠᱟ ᱩᱛᱩᱭᱟ ᱥᱮ ᱛᱷᱚᱲᱟ ᱥᱟ ᱚᱞᱨᱮᱰᱤ ᱵᱞᱚᱜ ᱨᱮ ᱢᱮᱱᱟᱜ ᱜᱮᱭᱟ ᱮᱱᱛᱮ ᱨᱮᱦᱚᱸ᱾ ᱟᱨ ᱱᱚᱜᱼᱚᱭ ᱦᱚᱯᱚᱱ ᱦᱚᱯᱚᱱ ᱠᱟᱱᱛᱤ ᱨᱮ ᱩᱛᱩ ᱤᱧ ᱛᱚ ᱜᱮᱥ ᱠᱚᱢ ᱞᱟᱜ ᱛᱟᱦᱮᱸᱫ ᱟᱨ ᱠᱟᱹᱴᱤᱡ᱾ ᱟᱨ ᱚᱠᱚᱭ ᱠᱚ ᱟᱢᱲᱟ ᱩᱛᱩ ᱠᱩᱥᱤᱭᱟᱜᱼᱟ ᱯᱮ ᱠᱚᱢᱮᱱᱴ ᱠᱟᱛᱮ ᱞᱟᱹᱭ ᱯᱮ᱾ ᱤᱧ ᱢᱟ ᱯᱩᱨᱟᱹ ᱠᱩᱥᱤᱭᱟᱜ ᱤᱧ ᱠᱟᱹᱵᱷᱤ ᱠᱟᱹᱵᱷᱤ ᱛᱚ᱾ ᱦᱟᱞᱠᱟ ᱥᱟ ᱥᱩᱱᱩᱢ ᱮᱢ ᱤᱧ᱾ ᱠᱟᱱᱛᱤ ᱞᱚᱞᱚᱭᱮᱱᱟ, ᱦᱟᱞᱠᱟ ᱥᱟ ᱥᱩᱱᱩᱢ, ᱮᱠᱫᱚᱢ ᱦᱟᱞᱠᱟ ᱥᱟ᱾ ᱟᱨ ᱱᱚᱜᱼᱚᱭ ᱛᱤᱱᱟᱹᱜ ᱜᱟᱱ ᱢᱟᱹᱨᱤᱪ ᱟᱨ ᱦᱩᱭᱱᱟ᱾ ᱟᱨ ᱪᱮᱫ ᱦᱚᱸ ᱵᱟᱝᱜᱮ᱾ ᱟᱨ ᱱᱚᱣᱟ ᱟᱢᱲᱟ᱾ ᱦᱳᱭ, ᱜᱷᱟᱱᱴᱟ ᱪᱮᱫ ᱫᱚ ᱵᱟᱹᱧ ᱧᱟᱢ, ᱱᱚᱜᱼᱚ ᱱᱟᱛᱮ ᱜᱷᱟᱱᱴᱟ ᱠᱚᱨᱟᱣ ᱤᱧ ᱥᱮ᱾ ᱱᱤᱛᱚᱜ ᱫᱚ ᱜᱮᱥ ᱰᱷᱮᱨ ᱧᱚᱜ ᱛᱮ ᱢᱤᱫ ᱜᱷᱟᱹᱲᱤᱡ ᱞᱚᱞᱚᱭ ᱦᱩᱭᱩᱜᱼᱟ᱾ ᱟᱨ ᱱᱮ ᱤᱱᱟᱹᱜ ᱜᱟᱱ ᱵᱩᱞᱩᱝ ᱮᱢ ᱢᱮ, ᱟᱫᱟᱜ ᱜᱮᱭᱟ ᱯᱟᱞᱮᱱ ᱦᱟᱸᱜ ᱥᱮ᱾ ᱟᱨ ᱛᱷᱚᱲᱟ ᱥᱟ ᱜᱷᱟᱱᱴᱟ ᱢᱤᱞᱟᱹᱣ᱾ ᱤᱥᱤᱱ ᱮᱱᱟ ᱮᱠᱫᱚᱢ, ᱥᱚᱸᱜᱮ ᱤᱥᱤᱱᱟ ᱱᱚᱜᱼᱚᱭ ᱛᱟᱹᱨᱤᱡ᱾ ᱟᱨ ᱱᱚᱜᱼᱚᱭ ᱦᱟᱞᱠᱟ ᱥᱟ ᱥᱟᱥᱟᱝ ᱜᱩᱸᱰᱟᱹ, ᱵᱮᱥᱤ ᱵᱟᱝᱜᱮ᱾ ᱟᱨ ᱢᱟᱥᱟᱞᱟ, ᱫᱷᱟᱱᱤᱭᱟ, ᱟᱨ ᱱᱚᱛᱮ ᱨᱮ ᱦᱩᱭᱱᱟ ᱡᱤᱨᱟ᱾ ᱵᱟᱥ, ᱱᱤᱱᱟᱹᱜ ᱜᱮ᱾ ᱚᱱᱟ ᱵᱮᱥ ᱴᱷᱤᱠ ᱢᱮᱥᱟ ᱢᱤᱞᱟᱹᱣ᱾ ᱟᱹᱰᱤ ᱪᱮᱦᱨᱟ ᱤᱥᱤᱱ ᱮᱱᱟ᱾ ᱠᱟᱹᱴᱤᱡ ᱦᱩᱭᱱᱟ᱾ ᱟᱨ ᱱᱤᱛᱚᱜ ᱫᱚ ᱫᱟᱜ ᱠᱟᱹᱴᱤᱡ ᱵᱚᱫᱚᱞ᱾ ᱟᱢᱲᱟ ᱩᱛᱩ ᱫᱚ ᱨᱟᱥᱮ ᱵᱟᱝᱠᱷᱟᱱ ᱪᱮᱫ ᱨᱟᱥᱮ ᱨᱟᱥᱮ ᱜᱮ ᱪᱮᱦᱨᱟ ᱥᱤᱵᱤᱞᱟ᱾ ᱟᱨ ᱱᱚᱜᱼᱚᱭ ᱱᱚᱣᱟ ᱦᱮᱰᱮᱡ ᱜᱚᱫᱚᱜᱼᱟ ᱟᱨ ᱟᱬᱜᱚᱭᱟᱵᱚᱱ᱾ ᱟᱨ ᱱᱚᱛᱮ ᱨᱮ ᱱᱚᱜᱼᱚᱭ ᱦᱮᱰᱮᱡᱚᱜ ᱠᱟᱱᱟ ᱟᱹᱰᱤ ᱪᱮᱦᱨᱟ᱾ ᱛᱚ ᱦᱩᱭᱱᱟ, ᱛᱷᱚᱲᱟ ᱥᱟ ᱟᱨ ᱠᱟᱹᱴᱤᱡ ᱦᱮᱰᱮᱡ ᱧᱚᱜᱚᱜ ᱢᱟ ᱥᱮ, ᱦᱩᱭᱱᱟ ᱟᱹᱰᱤ ᱪᱮᱦᱨᱟ ᱟᱢᱲᱟ ᱩᱛᱩ, ᱟᱹᱰᱤ ᱥᱤᱵᱤᱞ ᱵᱩᱡᱷᱟᱹᱜᱼᱟ᱾ ᱟᱨ ᱚᱠᱚᱭ ᱠᱚ ᱟᱢᱲᱟ ᱩᱛᱩ ᱠᱩᱥᱤᱭᱟᱜᱼᱟ ᱯᱮ ᱠᱚᱢᱮᱱᱴ ᱯᱮ ᱛᱟᱦᱞᱮ᱾ ᱤᱧ ᱢᱟ ᱯᱩᱨᱟᱹ ᱠᱩᱥᱤᱭᱟᱜ ᱟᱹᱧ, ᱠᱟᱹᱵᱷᱤ ᱠᱟᱵᱷᱟᱨ ᱫᱚ ᱥᱮ ᱨᱟᱥᱮ ᱨᱟᱥᱮ ᱜᱮ ᱱᱚᱝᱠᱟ ᱜᱮ ᱟᱹᱰᱤ ᱪᱮᱦᱨᱟ ᱨᱟᱥᱮ ᱜᱮ ᱤᱧ ᱟᱹᱰᱤ ᱢᱚᱡᱽ ᱟᱬᱜᱚ ᱞᱟᱹᱜᱤᱫ᱾ ᱟᱨ ᱱᱚᱣᱟ ᱦᱩᱭᱱᱟ ᱥᱮ ᱱᱚᱜᱼᱚᱭ ᱯᱩᱨᱟᱹ ᱜᱮᱥ ᱠᱚᱢ ᱠᱟᱜ ᱠᱟᱹᱱᱟᱹᱧ᱾ ᱟᱨ ᱱᱤᱛᱚᱜ ᱫᱚ ᱨᱩᱴᱤ ᱵᱮᱱᱟᱣ ᱤᱧ, ᱟᱫᱚ ᱰᱷᱟᱠᱚᱱ ᱠᱚ ᱦᱩᱭᱱᱟ᱾ ᱱᱚᱛᱮ ᱨᱮ ᱨᱩᱴᱤ ᱦᱩᱭ ᱟᱠᱟᱱ, ᱥᱤᱯᱤ ᱟᱠᱟᱱ᱾ ᱟᱨ ᱱᱚᱰᱮ ᱜᱮ ᱤᱧ ᱫᱚ ᱜᱮᱥ ᱨᱮᱧ ᱛᱮᱭᱟᱨᱟ ᱥᱮ, ᱪᱩᱞᱦᱟᱹ ᱨᱮᱫᱚ ᱵᱟᱹᱧ ᱜᱟᱱᱮᱜᱼᱟ, ᱨᱚᱸᱜᱚ ᱦᱚᱪᱚᱭᱮᱫ ᱜᱤᱭᱟᱹᱧ᱾ ᱜᱟᱱ ᱫᱚ ᱜᱟᱱᱚᱜ ᱠᱟᱱ ᱜᱮᱭᱟ, ᱞᱮᱠᱤᱱ ᱩᱱᱟᱹᱜ ᱦᱚᱨᱚᱵᱚᱨᱚ ᱵᱟᱹᱧ ᱜᱟᱱᱟ᱾ ᱟᱨ ᱪᱚᱞᱚ ᱧᱮᱞ ᱟᱭᱳ ᱛᱟᱹᱠᱤᱱ ᱪᱮᱫ᱾ ᱟᱨ ᱱᱚᱜᱼᱚᱭ ᱱᱤᱛᱚᱜ ᱨᱩᱴᱤ ᱵᱮᱱᱟᱜ ᱤᱧ ᱥᱮ, ᱱᱚᱜᱼᱚᱭ ᱱᱚᱰᱮ ᱱᱚᱝᱠᱟ ᱦᱩᱭᱩᱜ ᱠᱟᱱ ᱜᱮᱭᱟ᱾ ᱟᱨ ᱢᱤᱫᱴᱮᱱ ᱱᱚᱛᱮ ᱨᱮ ᱵᱮᱱᱟᱣ ᱠᱟᱛᱮ ᱫᱚᱦᱚ ᱟᱠᱟᱫ ᱟᱹᱧ᱾ ᱟᱨ ᱱᱚᱣᱟ ᱫᱚ ᱱᱚᱜᱼᱚᱭ ᱱᱚᱝᱠᱟ ᱥᱮᱠᱟᱭᱮᱫ ᱟᱹᱧ᱾ ᱟᱨ ᱪᱟᱹᱴᱩ ᱯᱩᱨᱟᱹ ᱢᱚᱴᱟ ᱜᱮᱭᱟ, ᱛᱚ ᱤᱭᱟᱹ ᱫᱚ ᱥᱮᱠᱟ ᱵᱟᱭ ᱜᱟᱱᱚᱜ ᱠᱟᱱᱟ, ᱚᱱᱟ ᱜᱮ ᱵᱮᱥ ᱦᱮᱸ ᱥᱮ᱾ ᱱᱚᱝᱠᱟ ᱥᱮᱠᱟ ᱜᱮ ᱦᱩᱭᱱᱟ᱾ ᱟᱨ ᱠᱟᱜᱼᱟ᱾ ᱱᱚᱰᱮ ᱱᱚᱜᱼᱚ ᱱᱚᱣᱟᱧ ᱮᱢ ᱟᱠᱟᱫᱼᱟ ᱥᱮ᱾ ᱟᱨ ᱵᱟᱠᱷᱟᱱ ᱟᱴᱟ ᱯᱩᱨᱟᱹ ᱦᱩᱭᱩᱜ ᱠᱟᱱᱟ, ᱯᱩᱨᱟᱹ ᱱᱤᱛᱚᱜ ᱤᱥᱤᱱ ᱞᱟᱥᱚᱞ ᱟᱠᱟᱱᱟ᱾ ᱟᱨ ᱱᱚᱜᱼᱚᱭ ᱴᱟᱭᱤᱢ ᱦᱩᱭᱩᱜ ᱠᱟᱱᱟ 7:30 ᱦᱩᱭᱱᱟ, ᱟᱨ ᱱᱚᱛᱮ ᱤᱧᱟᱹᱜ ᱨᱩᱴᱤ ᱤᱥᱤᱱ ᱦᱩᱭᱱᱟ᱾ ᱪᱟᱵᱟ ᱯᱩᱨᱟᱹ ᱠᱞᱟᱥ᱾ ᱟᱨ ᱱᱚᱛᱮ ᱛᱟᱦᱞᱮ ᱩᱛᱩ ᱧᱮᱞᱮ ᱦᱮᱡ ᱮᱱᱟ, ᱪᱮᱫ ᱪᱮᱫ ᱩᱛᱩ ᱠᱚ ᱵᱮᱱᱟᱣ ᱟᱠᱟᱱᱟ, ᱪᱮᱫ ᱪᱮᱫ ᱟᱭᱴᱮᱢ ᱵᱮᱱᱟᱣ᱾ ᱵᱤᱞᱤ᱾ ᱵᱤᱞᱤ᱾ ᱵᱤᱞᱤ ᱩᱛᱩ᱾ ᱵᱤᱞᱤ ᱩᱛᱩ᱾ ᱱᱤᱛᱚᱜ ᱞᱤᱧ ᱧᱮᱞᱮᱜᱼᱟ᱾ ᱚᱱᱛᱮ ᱨᱮ ᱟᱲᱟᱜ ᱩᱛᱩ᱾ ᱟᱨ ᱤᱧ ᱫᱚ ᱛᱤᱨᱮᱧ ᱡᱚᱢ ᱠᱮᱫᱟ? ᱛᱚ ᱧᱮᱞ ᱠᱮᱫ ᱠᱤᱱᱟ, ᱱᱚᱛᱮ ᱨᱮ ᱫᱟᱹᱞ ᱩᱛᱩ ᱢᱮᱱᱟᱜᱼᱟ ᱟᱨ ᱦᱟᱱᱛᱮ ᱨᱮ ᱟᱢᱲᱟ ᱩᱛᱩ ᱢᱮᱱᱟᱜᱼᱟ᱾ ᱟᱨ ᱱᱚᱜᱼᱚᱭ ᱛᱟᱹᱞᱤᱧ ᱠᱟᱛᱷᱟ ᱟᱲᱟᱜ᱾ ᱚᱱᱟ ᱢᱟ ᱪᱟᱵᱟᱭᱮᱱᱟ, ᱜᱟᱫᱟ ᱴᱩᱠᱩᱡ ᱨᱮᱞᱮ ᱩᱛᱩ ᱞᱮᱫᱟ᱾ ᱴᱩᱠᱩᱡ ᱪᱮᱞᱟᱝ ᱠᱚ ᱞᱟᱹᱭ, ᱪᱮᱞᱟᱝ ᱞᱮ ᱩᱛᱩ ᱪᱟᱵᱟᱭᱮᱱᱟ᱾ ᱛᱮᱦᱮᱧ ᱫᱚ ᱠᱷᱟᱹᱞᱤ ᱠᱟᱜᱼᱟ ᱵᱚᱱ ᱚᱱᱟ ᱫᱚ᱾ ᱟᱨ ᱱᱚᱜᱼᱚᱭ ᱛᱟᱹᱞᱤᱧ ᱤᱭᱟᱹ ᱟᱱᱰᱟ᱾ ᱧᱮᱞ ᱠᱮᱜᱼᱟ ᱠᱚ ᱟᱱᱰᱟ᱾ ᱟᱨ ᱱᱚᱜᱼᱚᱭ ᱛᱟᱹᱞᱤᱧ ᱢᱟᱭᱟ ᱟᱲᱟᱜ ᱟᱨ ᱱᱚᱰᱮ ᱫᱚ᱾ ᱟᱨ ᱤᱧ ᱫᱚ ᱱᱚᱣᱟ ᱠᱟᱪᱟ ᱤᱫᱤ ᱛᱚᱨᱟ ᱠᱟᱜᱼᱟ ᱵᱚᱱ᱾ ᱟᱢᱲᱟ ᱨᱟᱥᱮ᱾ ᱟᱢᱲᱟ ᱨᱟᱥᱮ᱾ ᱛᱚ ᱪᱮᱫ ᱡᱚᱢᱟᱭ? ᱡᱟᱦᱟᱸ ᱡᱚᱢ ᱥᱟᱱᱟ ᱢᱮᱭᱟ ᱚᱱᱟ ᱡᱚᱢ ᱢᱮ᱾ ᱵᱟᱹᱧ ᱦᱚᱪᱚ ᱫᱟᱲᱮᱭᱟᱜ ᱠᱟᱱ ᱛᱟᱦᱮᱸ ᱯᱮ᱾ ᱡᱚᱞᱫᱤ᱾ ᱟᱨ ᱱᱩᱭ ᱨᱩᱴᱤ ᱡᱚᱢᱮ, ᱥᱚᱵᱽᱡᱤ ᱛᱟᱭ ᱧᱮᱞᱮᱫᱼᱟ ᱯᱮ? ᱤᱧ ᱱᱚᱰᱮ ᱠᱷᱟᱹᱞᱤ, ᱤᱧ ᱱᱚᱰᱮ ᱛᱤᱧ ᱧᱩᱨᱩᱧ ᱢᱮᱥᱮ ᱵᱟᱝ᱾ ᱛᱮᱦᱮᱧ ᱥᱟᱱᱰᱮ ᱠᱟᱱᱟ ᱥᱮ, ᱯᱩᱨᱟᱹ ᱠᱤᱱ ᱢᱟᱥᱛᱤᱭᱟ ᱱᱩᱠᱤᱱ ᱜᱤᱫᱽᱨᱟᱹ ᱠᱚ᱾ ᱫᱮᱠ, ᱤᱧ ᱱᱚᱰᱮ ᱤᱫᱤ ᱟᱫᱮ ᱥᱮ, ᱫᱮᱠ᱾ ᱵᱷᱤᱰᱤᱭᱳ ᱨᱮᱠᱚ ᱧᱮᱞ ᱢᱮ᱾ ᱱᱚᱛᱮ ᱨᱮ ᱡᱤᱞ ᱜᱮᱫ ᱠᱚᱨᱮ᱾ ᱟᱨ ᱱᱚᱛᱮ ᱨᱮᱫᱚ ᱡᱷᱤ ᱡᱚᱜ ᱠᱚᱨᱟᱣᱮᱫᱼᱟ᱾ ᱡᱚᱜ ᱮᱫᱼᱟ, ᱫᱟᱠᱟ ᱫᱚ ᱤᱥᱤᱱ ᱦᱩᱭᱱᱟ᱾ ᱟᱨ ᱱᱩᱭ ᱥᱮᱛᱟᱜ ᱥᱮᱛᱟᱜ ᱨᱮ ᱴᱤᱵᱷᱤ ᱠᱚᱭᱚᱜ ᱟᱠᱟᱫᱼᱟᱭ᱾ ᱟᱨ ᱱᱚᱣᱟ ᱠᱚᱫᱚ ᱚᱠᱚᱭ ᱥᱟᱢᱴᱟᱣᱟᱭ? ᱵᱮᱴᱟ᱾ ᱦᱮᱸ? ᱵᱮᱴᱟ᱾ ᱫᱟᱹᱛᱟᱹᱱᱤ, ᱢᱟᱥᱮ ᱫᱮᱠᱷᱟᱣ ᱢᱮ᱾ ᱵᱚᱨᱚᱥ ᱮᱱᱟ, ᱢᱟᱥᱮ ᱫᱮᱠᱷᱟᱣ ᱢᱮᱥᱮ᱾ ᱤᱧ ᱧᱩᱭ ᱢᱮᱥᱮ᱾ ᱯᱷᱨᱤᱡᱽ ᱨᱮ ᱪᱮᱠᱟ ᱵᱚᱨᱚᱯᱷ ᱯᱟᱱᱤ ᱧᱩᱭᱮᱫᱼᱟ ᱯᱟᱞᱮᱱ᱾ ᱯᱟᱞᱮᱱ ᱪᱚᱴ ᱨᱮ ᱡᱚᱢᱮᱫᱼᱟᱭ᱾ ᱟᱨ ᱱᱩᱠᱤᱱ ᱵᱟᱨᱭᱟ ᱜᱤᱫᱽᱨᱟᱹ ᱧᱮᱞ ᱠᱤᱱ ᱯᱮ, ᱱᱩᱭ ᱱᱚᱰᱮ ᱡᱚᱢᱮᱫᱼᱟᱭ᱾ ᱟᱭ ᱜᱤᱫᱽᱨᱟᱹ ᱦᱚᱯᱚᱱ ᱩᱭᱩᱝ ᱠᱟᱜ ᱠᱤᱱ ᱪᱮᱫ ᱞᱮᱠᱟ᱾ ᱵᱮᱨᱟᱥᱚᱜ ᱢᱮ ᱫᱩ ᱵᱟᱹᱵᱩ᱾ ᱟᱹᱰᱤ ᱵᱮᱨᱟᱥ ᱠᱟᱱᱟ, ᱵᱮᱨᱮᱫ ᱠᱟᱛᱮ ᱴᱤᱵᱷᱤ ᱧᱮᱞᱮᱜᱼᱟ᱾ ᱛᱮᱦᱮᱧ ᱥᱟᱱᱰᱮ ᱠᱟᱱᱟ ᱥᱮ, ᱚᱱᱟ ᱞᱟᱹᱜᱤᱫ ᱟᱨ ᱪᱮᱫ ᱠᱤᱱ ᱪᱟᱹᱞᱩ ᱟᱠᱟᱫᱼᱟ? ᱮᱰᱵᱷᱮᱴᱟᱡᱽ ᱟᱠᱟᱱᱟ᱾ ᱪᱚᱞᱚ, ᱠᱟᱞᱟᱨ ᱠᱚ ᱤᱧ ᱪᱟᱹᱞᱩ ᱞᱟᱹᱜᱤᱫ, ᱪᱚᱞᱚ᱾ ᱠᱟᱞᱟᱨ ᱥᱟᱢᱴᱟᱣ ᱢᱮ, ᱪᱚᱞᱚ᱾ ᱵᱟᱹᱠᱤᱱ ᱥᱟᱢᱴᱟᱣ ᱮᱫ ᱛᱟᱠᱚ, ᱤᱧ ᱜᱮ ᱥᱟᱢᱴᱟᱣ ᱦᱩᱭᱩᱜᱼᱟ᱾ ᱟᱨ ᱫᱟᱜ ᱠᱤᱱ ᱤᱭᱟᱹ ᱚᱠᱟ ᱠᱚᱨᱮ ᱫᱚᱦᱚ ᱠᱤᱱᱟᱹᱧ? ᱱᱚᱰᱮ ᱛᱚᱵᱮ ᱨᱟᱠᱟᱵ ᱠᱟᱜ ᱠᱟᱹᱱᱟᱹᱧ ᱵᱟᱹᱭ᱾ ᱱᱩᱠᱩ ᱯᱩᱥᱤ ᱧᱮᱞᱮᱫ ᱠᱤᱱᱟ ᱯᱮ, ᱡᱚᱢ ᱵᱟᱠᱚ ᱮᱢᱟ ᱠᱤᱱ ᱠᱟᱱᱟ᱾ ᱟᱨ ᱩᱱᱤ ᱫᱚ ᱯᱩᱥᱤ ᱨᱤᱱᱤᱡ ᱵᱟᱯ ᱠᱟᱱᱟᱭ᱾ ᱵᱩᱡᱷᱟᱹᱣ? ᱟᱨ ᱛᱤᱱᱟᱹᱜ ᱫᱟᱞ ᱠᱤᱱ ᱨᱮᱦᱚᱸ ᱵᱟᱹᱠᱤᱱ ᱵᱚᱛᱚᱨᱚᱜᱼᱟ᱾ ᱦᱮᱞᱳ, ᱤᱧ ᱡᱟᱹᱨᱩᱲ ᱴᱷᱮᱱ ᱧᱩᱨ ᱠᱟᱱᱟ᱾ ᱧᱮᱞ ᱜᱟᱱᱚᱜᱼᱟ᱾ ᱡᱩᱴᱷᱟᱹ ᱟᱞᱚᱢ ᱮᱢᱟ ᱠᱤᱱᱟ, ᱚᱱᱟ ᱫᱚ ᱡᱩᱸᱰᱩᱭᱟᱠᱤᱱ ᱵᱟᱠᱷᱟᱱ᱾ ᱟᱡ ᱛᱮᱜᱮ ᱥᱮᱛᱟᱜ ᱥᱮᱛᱟᱜ ᱨᱮᱠᱤᱱ ᱢᱟᱰᱟᱭᱮᱜᱼᱟ᱾ ᱟᱨ ᱟᱹᱜᱩ ᱵᱟᱞᱟ ᱵᱟᱹᱭ ᱢᱟ ᱵᱟᱹᱧ ᱠᱚᱨᱟᱣ ᱫᱟᱲᱮᱭᱟᱜ ᱠᱟᱱᱟ, ᱢᱟᱰᱟᱭᱮᱜᱼᱟ ᱠᱤᱱ᱾ ᱵᱩᱡᱷᱟᱹᱣ ᱠᱟᱱᱟ᱾ ᱫᱚ ᱦᱟᱱᱛᱮ ᱠᱚ ᱤᱫᱤ ᱠᱮᱭᱟ᱾ ᱟᱹᱞᱤᱧ ᱡᱟᱦᱟᱸ ᱞᱮᱠᱟᱭ ᱫᱚᱞ ᱞᱟᱜ ᱞᱤᱧ ᱛᱟᱦᱮᱸᱫ᱾ ᱟᱹᱰᱤ ᱜᱮ ᱫᱟᱹᱲ ᱠᱮᱫᱟ᱾ ᱚᱪᱚᱜ ᱠᱟᱛᱮ ᱟᱡ ᱜᱮ ᱡᱚᱢᱟᱭ᱾ ᱟᱫᱚ ᱚᱪᱚᱜᱟ᱾ ᱦᱟᱭ᱾ ᱟᱞᱚ ᱦᱤᱞᱟᱹᱧᱟᱢ, ᱦᱤᱞᱟᱹᱧ ᱠᱟᱱᱟ᱾ ᱟᱞᱚᱢ ᱫᱮᱡᱚᱜᱼᱟ, ᱟᱫᱚ ᱟᱞᱚᱢ ᱫᱩᱜᱼᱟ᱾ ᱵᱟᱭ ᱮᱢᱚᱜᱼᱟ, ᱦᱚᱸ ᱵᱟᱭ ᱮᱢᱚᱜᱼᱟ᱾ ᱤᱭᱟᱹᱭᱟ, ᱩᱱᱤ᱾ ᱟᱞᱚ, ᱟᱞᱚ, ᱤᱭᱟᱹ ᱠᱚᱫᱚ ᱵᱟᱝᱟ, ᱩᱱᱤ ᱫᱚ ᱵᱟᱵᱟ ᱠᱟᱱᱟᱭ᱾ ᱦᱮᱸ? ᱛᱚ ᱞᱟᱦᱟ ᱮᱱ, ᱦᱟᱱᱛᱮ ᱪᱟᱞᱟᱜ ᱢᱮ ᱛᱚ᱾